ᱡᱚᱛᱚ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ ᱟᱹᱞᱤᱧ ᱯᱟᱥᱴᱟ ᱥᱮᱫ ᱠᱷᱚᱱ᱾ ᱯᱟᱭᱤᱯ ᱛᱟᱵᱚᱱ ᱫᱟᱜ ᱦᱤᱡᱩᱜ ᱠᱟᱱᱟ, ᱚᱱᱟ ᱤᱫᱤ ᱛᱮ ᱵᱟᱭᱤᱠ ᱠᱚ ᱟᱨ ᱱᱚᱣᱟ ᱜᱟᱹᱰᱤ ᱠᱚᱵᱚᱱ ᱟᱹᱨᱩᱵ ᱧᱚᱜ ᱠᱟᱫᱟ᱾ ᱚᱱᱟ ᱥᱟᱶᱛᱮ ᱵᱟᱹᱵᱩ ᱦᱚᱸᱭ ᱩᱢ ᱛᱟᱨᱟᱭᱮᱱᱟ ᱪᱮ? ᱩᱢ ᱛᱟᱨᱟᱭᱮᱱᱟᱢ ᱪᱮ? ᱴᱟᱴᱟ ᱠᱚ ᱢᱮ, ᱴᱟᱴᱟ᱾ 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 ᱦᱚᱸ, ᱤᱱᱟᱹᱜ ᱜᱮ ᱦᱩᱭᱱᱟ᱾ ᱚᱠᱟ ᱛᱮᱞᱟᱝ ᱪᱟᱞᱟᱜᱼᱟ ᱟᱨ? ᱪᱟᱞᱟᱣ ᱠᱚᱫᱚ ᱱᱟᱦᱟᱜ ᱵᱟᱹᱱᱩᱜ ᱟᱹᱱᱤᱡ ᱛᱮᱦᱮᱧᱟᱜ ᱪᱟᱞᱟᱣ ᱠᱚᱫᱚ᱾ ᱠᱷᱟᱹᱞᱤ ᱥᱟᱯᱷᱟ ᱜᱮᱵᱚᱱ ᱥᱟᱯᱷᱟ ᱧᱚᱜ ᱠᱟᱫᱟ, ᱚᱡᱽᱨᱟ ᱧᱚᱜ ᱞᱮᱱᱟ ᱛᱟᱦᱮᱸᱫ᱾ ᱦᱚᱞᱟ ᱢᱟᱫᱷᱮᱨ ᱵᱚᱱ ᱤᱫᱤ ᱵᱟᱲᱟ ᱧᱚᱜ ᱞᱮᱫᱼᱟ ᱛᱚ, ᱟᱫᱚ ᱥᱟᱯᱷᱟ ᱧᱚᱜ ᱠᱟᱫᱟ ᱵᱚᱱ ᱚᱱᱟ ᱤᱫᱤ ᱛᱮ᱾ ᱟᱨ ᱟᱢᱟᱜ ᱫᱚ ᱦᱩᱭᱱᱟ ᱠᱚᱢᱯᱞᱤᱴ? ᱚᱲᱟᱜ ᱥᱮᱫ ᱢᱤᱫ ᱫᱷᱟᱣ ᱵᱚ ᱵᱚᱞᱚ ᱧᱚᱜ ᱞᱮᱱ ᱜᱮ᱾ ᱟᱨ ᱪᱮᱫ ᱠᱚᱠᱚ ᱪᱤᱠᱟᱹᱭᱮᱫᱼᱟ ᱛᱟᱵᱚᱱ? ᱠᱩᱞᱦᱤ ᱥᱮᱫ ᱠᱷᱚᱱ ᱵᱚᱱ ᱦᱮᱡ ᱮᱱᱟ, ᱵᱟᱹᱵᱩ ᱱᱚᱛᱮ ᱨᱮ ᱮᱱᱮᱡ ᱡᱚᱝ ᱠᱟᱱᱟ᱾ ᱟᱨ ᱪᱮᱫ ᱵᱚᱱ ᱢᱮᱛᱟᱭᱟ ᱱᱩᱭ? ᱱᱚᱜᱼᱚᱭ, ᱱᱚᱜᱼᱚᱭ, ᱱᱚᱜᱼᱚᱭ᱾ ᱟᱨ ᱵᱟᱹᱦᱩ ᱱᱚᱛᱮ ᱨᱮ ᱜᱟᱥᱟᱣ ᱥᱟᱯᱷᱟ ᱠᱟᱛᱮ ᱱᱟᱦᱟᱜ ᱠᱷᱟᱹᱲ ᱠᱟᱫᱟ ᱩᱱᱤ᱾ ᱱᱤᱛᱚᱜ ᱢᱟ ᱯᱟᱸᱡᱟᱭᱤᱧ ᱠᱟᱱᱟ᱾ ᱦᱤᱡᱩᱜ ᱢᱮ, ᱦᱤᱡᱩᱜ ᱢᱮ, ᱦᱤᱡᱩᱜ ᱢᱮ, ᱟᱹᱨᱩᱵ ᱠᱚᱢᱮ᱾ ᱦᱤᱡᱩᱜ ᱢᱮ, ᱦᱤᱡᱩᱜ ᱢᱮ᱾ ᱫᱮᱞᱟ, ᱵᱟᱹᱭ, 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 ᱫᱮᱞᱟ᱾ ᱟᱹᱨᱩᱵ ᱥᱟᱯᱷᱟ ᱦᱩᱭᱱᱟ᱾ ᱟᱹᱨᱩᱵ ᱥᱟᱯᱷᱟ ᱠᱮᱫᱮᱭᱟ ᱵᱚᱱ᱾ ᱟᱨ ᱱᱤᱛᱚᱜ ᱫᱚ ᱟᱭᱳ ᱥᱟᱞᱟᱜ ᱛᱟᱦᱮᱸ ᱦᱟᱛᱟᱲᱚᱜ ᱢᱟ, ᱦᱳᱭ᱾ ᱦᱳᱭ ᱪᱮ? ᱱᱚᱰᱮ ᱛᱟᱦᱮᱸ ᱦᱟᱛᱟᱲᱚᱜ ᱢᱟ, ᱱᱚᱰᱮ᱾ ᱱᱚᱰᱮ ᱛᱟᱦᱮᱸ ᱦᱟᱛᱟᱲᱚᱜ ᱢᱟ᱾ ᱵᱟᱭ ᱡᱚᱢ ᱠᱚᱣᱟ, ᱡᱚᱢ ᱦᱚᱸ ᱱᱟᱦᱟᱜ᱾ ᱟᱫᱚ ᱟᱞᱚᱢ ᱵᱩᱡᱷᱟᱹᱣᱟ᱾ ᱟᱢ ᱵᱟᱢ ᱡᱚᱢ ᱠᱚᱣᱟ ᱢᱮᱱᱛᱮ ᱫᱚ, ᱤᱧ ᱫᱩᱧ ᱡᱚᱢ ᱠᱚᱜᱮᱭᱟ᱾ ᱦᱚᱨᱚ? ᱛᱤᱱᱟᱹᱜ ᱰᱷᱮᱨ ᱠᱚᱣᱟ? ᱪᱟᱨᱴᱤ᱾ ᱟᱹᱜᱩ ᱟᱠᱟᱫ ᱠᱚᱣᱟ? ᱦᱳᱭ᱾ ᱫᱮᱞᱟ ᱛᱚᱵᱮ, ᱡᱷᱩᱞᱟᱹᱧ ᱟᱹᱜᱩ ᱞᱮᱜᱮ ᱚᱲᱟᱜ ᱠᱷᱚᱱ᱾ ᱚᱱᱮ ᱚᱱᱟ ᱟᱹᱜᱩᱭ ᱢᱮ᱾ ᱥᱟᱵ ᱠᱟᱛᱮᱧ ᱤᱫᱤ ᱠᱚᱣᱟ᱾ ᱱᱟᱰᱮ ᱦᱮᱡ ᱞᱮᱱ᱾ ᱥᱮᱬᱟ ᱥᱮᱬᱟ ᱜᱮᱭᱟ ᱠᱚ᱾ ᱦᱤᱡᱩᱜ ᱢᱮ, ᱦᱤᱡᱩᱜ ᱢᱮ᱾ ᱤᱧ ᱪᱮᱫ ᱤᱧ ᱢᱮᱱ ᱟᱠᱟᱫ ᱢᱮᱭᱟ? ᱚᱱᱠᱟ ᱛᱮᱫᱚ ᱵᱟᱝ, ᱚᱱᱛᱮ ᱛᱮᱢ ᱟᱬᱜᱚᱱ ᱠᱟᱱᱟ ᱵᱟᱹᱵᱩ, ᱡᱟᱦᱟᱸ ᱛᱤᱥ ᱛᱮᱜᱮᱢ ᱟᱬᱜᱚᱱᱟ, ᱟᱢ ᱫᱚ ᱡᱟᱸᱜᱟ ᱠᱮᱴᱮᱡᱚᱜ ᱨᱮᱦᱚᱸ ᱱᱚᱝᱠᱟ ᱛᱮᱜᱮ ᱟᱬᱜᱚᱱ ᱢᱮ᱾ ᱧᱮᱞᱮ, ᱞᱟᱜᱮᱢ ᱥᱮᱴᱮᱨ ᱮᱱᱟ᱾ ᱚᱠᱟᱛᱮ, ᱚᱠᱟᱛᱮ? ᱡᱩᱛᱟ ᱛᱟᱢ ᱟᱹᱜᱩᱭ ᱢᱮ, ᱱᱚᱝᱠᱟᱱᱟᱜ ᱡᱩᱛᱟ᱾ ᱡᱩᱛᱟ ᱟᱹᱜᱩᱭ ᱢᱮ, ᱱᱚᱝᱠᱟᱱᱟᱜ, ᱱᱚᱝᱠᱟᱱᱟᱜ᱾ ᱡᱩᱛᱟ ᱛᱟᱢ᱾ ᱴᱟᱴᱟ᱾ ᱵᱟᱹᱧ ᱤᱫᱤᱭᱟ ᱱᱤᱛᱚᱜ ᱫᱚ᱾ ᱠᱟᱹᱢᱤ ᱛᱟᱵᱚᱱ ᱢᱮᱱᱟᱜᱼᱟ, ᱚᱱᱟ ᱤᱫᱤ ᱛᱮ ᱱᱟᱦᱟᱜ ᱵᱟᱹᱵᱩ ᱫᱚ ᱵᱟᱵᱚᱱ ᱤᱫᱤᱭᱮ ᱠᱟᱱᱟ᱾ ᱚᱱᱟᱛᱮ ᱟᱭᱳ ᱪᱷᱩᱴᱟᱹᱣ ᱠᱟᱱᱟ᱾ ᱦᱚᱨᱚ ᱠᱤᱱ ᱥᱟᱵ ᱟᱠᱟᱫ ᱠᱚᱣᱟ᱾ ᱢᱟ ᱞᱮᱫᱟ ᱥᱟᱵ ᱜᱚᱲᱚᱧ ᱢᱮ᱾ ᱛᱤᱱᱟᱹᱜ ᱴᱤ? ᱪᱟᱨᱴᱤ? ᱪᱟᱨᱴᱤᱧ ᱤᱫᱤᱭᱮᱫ ᱠᱚᱣᱟ ᱚᱲᱟᱜ᱾ ᱛᱮᱦᱮᱧ ᱫᱚ ᱥᱚᱲᱮ ᱦᱩᱭᱩᱜᱼᱟ ᱱᱩᱠᱩ ᱥᱮ᱾ ᱦᱚᱨᱚ ᱥᱚᱲᱮ᱾ ᱦᱳᱭ᱾ ᱪᱟᱯᱟᱫ ᱠᱟᱠᱚ ᱠᱟᱱᱟ᱾ ᱤᱫᱤ, ᱟᱢ ᱢᱤᱫᱴᱤᱡ ᱤᱫᱤᱭᱟ? ᱫᱚᱦᱚ ᱠᱟᱜ ᱢᱮ, ᱠᱷᱟᱹᱯᱨᱤ, ᱠᱷᱟᱹᱯᱨᱤ᱾ ᱠᱷᱟᱹᱯᱨᱤ ᱫᱚ ᱟᱹᱜᱩ ᱦᱚᱴᱚ ᱟᱢᱟ ᱜᱟᱯᱟ ᱥᱮᱫ᱾ ᱠᱷᱟᱹᱯᱨᱤ ᱴᱩᱯᱨᱤ ᱵᱟᱲᱟᱜ ᱟᱵᱚᱱ, ᱨᱟᱱ ᱨᱮᱠᱚ ᱞᱟᱜᱟᱜᱼᱟ ᱚᱱᱟ ᱫᱚ᱾ ᱴᱷᱟᱹᱣᱠᱟᱹ? ᱦᱳᱭ᱾ ᱜᱟᱯᱟ ᱥᱮᱛᱟᱜ ᱨᱤᱧ ᱟᱹᱜᱩ ᱟᱢᱟ, ᱛᱮᱦᱮᱧ ᱫᱚ ᱵᱟᱝᱟ, ᱜᱟᱯᱟ ᱥᱮᱛᱟᱜ᱾ ᱛᱮᱦᱮᱧ ᱫᱚ ᱵᱟᱝᱜᱮ? ᱛᱮᱦᱮᱧ ᱫᱚ ᱵᱟᱝ, ᱜᱟᱯᱟ ᱥᱮᱛᱟᱜ᱾ ᱴᱷᱤᱠ ᱜᱮᱭᱟ᱾ ᱫᱷᱤᱱᱟᱹᱝ ᱱᱟᱦᱟᱜ ᱪᱟᱞᱟᱜ ᱢᱮ, ᱫᱟᱠᱟ ᱡᱚᱢ᱾ ᱦᱳᱭ᱾ ᱤᱧᱤᱧ ᱡᱚᱢ ᱠᱚ ᱠᱷᱟᱱ ᱞᱟᱹᱭ ᱜᱮ ᱵᱟᱹᱧ ᱞᱟᱹᱭᱟᱫ ᱢᱮᱭᱟ᱾ ᱟᱨ ᱵᱟᱵᱟ ᱫᱚ ᱵᱟᱹᱫᱽ ᱥᱮᱱᱮ ᱪᱟᱞᱟᱣᱮᱱᱟ, ᱩᱱᱤ ᱫᱚ ᱴᱚᱨᱚᱰᱟᱝ ᱚᱰᱟᱣ ᱟᱠᱟᱫᱼᱟᱭ᱾ ᱟᱫᱚ ᱟᱹᱜᱩᱭ ᱪᱟᱞᱟᱜ ᱠᱟᱱᱟ ᱚᱱᱟ ᱴᱚᱨᱚᱰᱟᱝ ᱩᱴᱷᱟᱹᱣ᱾ ᱠᱷᱚᱵᱚᱨ ᱞᱟᱹᱭ ᱢᱮ᱾ ᱱᱟᱯᱟᱭ ᱜᱮᱭᱟ ᱠᱷᱚᱵᱚᱨ ᱠᱚᱫᱚ᱾ 101 ᱛᱚ? ᱦᱚᱸ᱾ ᱴᱷᱤᱠ ᱜᱮᱭᱟ, ᱛᱚᱵᱮ ᱱᱤᱛᱚᱜ ᱟᱵᱚ ᱦᱚᱸ ᱟᱵᱚᱣᱟᱜ ᱠᱟᱹᱢᱤ ᱥᱮᱫ ᱵᱚᱱ ᱢᱚᱦᱰᱟ ᱞᱮᱱ ᱜᱮ᱾ ᱱᱚᱛᱮ ᱨᱮᱢᱟ ᱟᱭᱳ ᱛᱟᱠᱚ ᱠᱚ ᱪᱷᱩᱴᱟᱹᱣ ᱠᱟᱱᱟ ᱥᱚᱨᱦᱟᱭ ᱵᱟᱠᱷᱨᱟ᱾ ᱱᱚᱣᱟ ᱠᱚᱨᱮ ᱵᱚᱱ ᱠᱷᱟᱵᱟᱨ ᱠᱷᱩᱵᱩᱨ ᱠᱟᱜᱼᱟ᱾ ᱢᱟᱱᱮ ᱦᱟᱥᱟ ᱵᱚᱱ ᱯᱮᱨᱮᱡ ᱧᱚᱜᱮᱜᱼᱟ ᱛᱚ, ᱮᱱᱠᱷᱟᱱ ᱱᱚᱣᱟ ᱠᱚ ᱞᱟ ᱵᱟᱲᱟ ᱧᱚᱜ ᱦᱩᱭ ᱠᱟᱱᱟ᱾ ᱟᱨ ᱱᱚᱣᱟ ᱠᱚ ᱱᱟᱦᱟᱜ ᱚᱱᱮ ᱚᱱᱠᱟ ᱦᱟᱥᱟ ᱵᱚᱱ ᱟᱹᱜᱩᱭᱟ, ᱞᱤᱯᱩᱨ ᱦᱟᱥᱟ ᱠᱟᱱᱟ᱾ ᱟᱨ ᱱᱚᱣᱟ ᱯᱮᱨᱮᱡ ᱠᱟᱛᱮ ᱱᱚᱰᱮ ᱯᱚᱴᱟᱣᱮᱫᱼᱟ ᱵᱚᱱ, ᱱᱚᱛᱮ ᱵᱚᱱ ᱯᱚᱴᱟᱣ ᱠᱟᱜᱼᱟ᱾ ᱱᱚᱛᱮ ᱪᱮᱫ ᱞᱮᱠᱟ ᱵᱚᱱ ᱯᱚᱴᱟᱣ ᱠᱟᱜᱼᱟ, ᱚᱱᱮ ᱚᱱᱠᱟ ᱯᱚᱴᱟᱣ ᱦᱩᱭᱩᱜ ᱠᱟᱱᱟ᱾ ᱱᱚᱣᱟ ᱠᱚᱨᱮ ᱯᱚᱴᱟᱣ ᱠᱟᱱᱟ᱾ ᱱᱚᱜᱼᱚ ᱱᱚᱝᱠᱟ ᱞᱤᱯᱩᱫ ᱠᱚᱫᱚ ᱟᱹᱜᱩ ᱦᱩᱭ ᱠᱟᱱᱟ᱾ ᱛᱚᱵᱮ ᱱᱚᱣᱟ ᱵᱞᱚᱜ ᱫᱚ ᱱᱟᱦᱟᱜ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾ ᱟᱨ ᱱᱟᱦᱟᱜ ᱱᱚᱣᱟ ᱵᱞᱚᱜ ᱨᱮᱵᱚᱱ ᱧᱟᱯᱟᱢᱟ᱾ ᱢᱟ ᱛᱚᱵᱮ ᱟᱹᱞᱤᱧ ᱯᱟᱦᱴᱟ ᱥᱮᱫ ᱠᱷᱚᱱ ᱡᱚᱛᱚ ᱠᱚᱜᱮ ᱥᱟᱹᱜᱩᱱ ᱡᱚᱦᱟᱨ᱾ ᱴᱟᱴᱟ᱾